ᱜᱟᱛᱮ ᱠᱚ, ᱱᱤᱭᱟᱹ ᱵᱷᱤᱰᱤᱭᱳ ᱫᱚ ᱩᱱᱠᱩ ᱠᱚ ᱞᱟᱹᱜᱤᱫ ᱠᱟᱱᱟ, ᱡᱟᱦᱟᱸᱭ ᱫᱚ ᱟᱠᱚᱨᱮᱱ ᱟᱭᱳᱼᱵᱟᱵᱟᱣᱟᱜ ᱵᱟᱛ ᱮᱢᱚᱱ ᱠᱟᱛᱷᱟ ᱵᱟᱠᱚ ᱟᱸᱡᱚᱢ ᱮᱫᱟ ᱟᱨ ᱩᱱᱠᱩ ᱠᱷᱚᱱ ᱩᱯᱟᱹᱨ ᱟᱨ ᱩᱱᱠᱩ ᱠᱷᱚᱱ ᱥᱟᱺᱜᱤᱧ ᱪᱟᱞᱟᱜ ᱨᱮᱱᱟᱜ ᱭᱟ ᱯᱷᱤᱨ ᱩᱱᱠᱩ ᱵᱟᱹᱲᱤᱡ ᱵᱟᱹᱲᱤᱡ ᱠᱟᱹᱢᱤ ᱨᱮᱱᱟᱜ ᱦᱩᱫᱤᱥ ᱨᱮᱱᱟᱜ ᱡᱟᱫᱟ ᱠᱚ ᱥᱚᱪᱟᱣᱮᱫ ᱠᱟᱱᱟ ᱭᱟ ᱯᱷᱤᱨ ᱠᱚ ᱛᱟᱯᱟᱢ ᱠᱟᱱᱟ ᱟᱠᱚᱨᱮᱱ ᱟᱭᱳᱼᱵᱟᱵᱟ ᱥᱟᱶ᱾ ᱛᱚ ᱚᱱᱠᱟᱱ ᱠᱚ ᱠᱚᱲᱟ ᱭᱟ ᱠᱩᱲᱤ, ᱟᱯᱮ ᱡᱚᱛᱚ ᱠᱷᱚᱱ ᱱᱮᱦᱚᱨ ᱛᱟᱦᱮᱱ ᱠᱟᱱᱟ, ᱯᱞᱤᱡᱽ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ, ᱛᱚᱵᱮ ᱟᱯᱮ ᱯᱟᱛᱟ ᱪᱟᱞᱟᱜ ᱯᱮᱭᱟ ᱟᱹᱠᱷᱤᱨ ᱱᱤᱭᱟᱹ ᱵᱷᱤᱰᱤᱭᱳ ᱪᱮᱫ ᱞᱮᱠᱟᱱᱟᱜ ᱠᱟᱱᱟ ᱟᱨ ᱟᱹᱠᱷᱤᱨ ᱱᱤᱭᱟᱹ ᱵᱷᱤᱰᱤᱭᱳ ᱪᱮᱫᱟᱜ ᱠᱚ ᱵᱮᱱᱟᱣ ᱞᱮᱫᱟ ᱥᱳᱥᱟᱞ ᱢᱤᱰᱤᱭᱟ ᱨᱮ ᱟᱨ ᱥᱳᱥᱟᱞ ᱪᱤᱡᱽ ᱨᱮ, ᱡᱟᱦᱟᱸ ᱫᱚ ᱟᱵᱚ ᱢᱳᱴᱤᱵᱷᱮᱥᱚᱱ ᱞᱟᱹᱜᱤᱫ ᱢᱮᱱᱟᱜᱼᱟ ᱟᱨ ᱥᱮᱵᱚᱱ ᱢᱳᱴᱤᱵᱷᱮᱥᱚᱱ ᱫᱟᱲᱮᱭᱟᱜᱼᱟ᱾ ᱪᱮᱫᱟᱜ ᱥᱮ ᱜᱟᱛᱮ ᱠᱚ, ᱟᱵᱚ ᱡᱚᱵ ᱡᱚᱱᱚᱢ ᱠᱷᱚᱱ ᱟᱵᱚ ᱦᱟᱨᱟᱜ ᱫᱷᱟᱹᱵᱤᱡ ᱚᱠᱚᱭ ᱟᱹᱥᱩᱞ ᱦᱟᱨᱟᱭᱮᱫ ᱵᱚᱱᱟ ᱟᱨ ᱛᱤᱱᱟᱹᱜ ᱛᱟᱠᱞᱤᱯ ᱠᱟᱛᱮ ᱟᱵᱚᱨᱮᱱ ᱵᱟᱵᱟ ᱠᱟᱹᱢᱤ ᱠᱟᱛᱮ ᱭᱟ ᱯᱷᱤᱨ ᱟᱵᱚᱨᱮᱱ ᱟᱭᱳ ᱪᱮᱫ ᱞᱮᱠᱟ ᱠᱟᱛᱮ ᱠᱚ ᱡᱚᱛᱚᱱ ᱦᱟᱨᱟᱭᱮᱫ ᱵᱚᱱᱟ ᱟᱵᱚ ᱵᱟᱪᱯᱚᱱ ᱠᱷᱚᱱ ᱵᱟᱪᱯᱚᱱ ᱛᱟᱠ, ᱡᱟᱵ ᱛᱟᱠ ᱩᱱᱠᱩ ᱡᱤᱱᱫᱜᱤ ᱨᱮ ᱡᱤᱣᱮᱫ ᱠᱚ ᱛᱟᱦᱮᱱᱟ ᱛᱟᱵ ᱛᱟᱠ ᱟᱵᱚ ᱟᱠᱚᱨᱮᱱ ᱜᱤᱫᱽᱨᱟᱹ ᱥᱚᱢᱟᱱ ᱜᱮᱠᱚ ᱧᱮᱞ ᱵᱚᱱᱟ ᱟᱨ ᱟᱵᱚ ᱵᱷᱟᱹᱞᱟᱹᱭ ᱞᱟᱹᱜᱤᱫ ᱜᱮᱠᱚ ᱠᱟᱹᱢᱤ ᱛᱮᱜᱮ ᱠᱚ ᱛᱟᱦᱮᱱᱟ ᱟᱨ ᱟᱵᱚ ᱵᱷᱟᱹᱞᱟᱹᱭ ᱞᱟᱹᱜᱤᱫ ᱜᱮ ᱦᱟᱢᱮᱥᱟ ᱠᱚ ᱦᱩᱫᱤᱥᱟ ᱠᱚ, ᱥᱚᱪᱟᱣᱮᱫ ᱠᱟᱱᱟ ᱠᱚ ᱥᱮ ᱵᱟᱝ? ᱛᱚ ᱚᱱᱮ ᱚᱱᱠᱟ ᱠᱟᱛᱮ ᱠᱚ ᱟᱵᱚ ᱧᱮᱞ ᱫᱟᱲᱮᱭᱟᱜ ᱠᱟᱱᱟ ᱯᱮ ᱱᱤᱭᱟᱹ ᱵᱷᱤᱰᱤᱭᱳ ᱨᱮ, ᱱᱤᱭᱟᱹ ᱵᱷᱤᱰᱤᱭᱳ ᱠᱚ ᱵᱮᱱᱟᱣ ᱠᱟᱫᱟ ᱠᱤ ᱱᱤᱭᱟᱹ ᱵᱷᱤᱰᱤᱭᱳ ᱫᱚ ᱚᱱᱟ ᱞᱟᱹᱜᱤᱫ ᱠᱚ ᱵᱮᱱᱟᱣ ᱠᱟᱫᱟ ᱠᱤ ᱟᱵᱚ ᱱᱮᱛᱟᱨ ᱪᱮᱫ ᱠᱚ ᱢᱮᱱᱟ, ᱢᱚᱰᱟᱨᱱ ᱡᱟᱢᱟᱱᱟ ᱦᱮᱡ ᱮᱱᱟ, ᱡᱩᱜᱽ ᱵᱚᱫᱚᱞ ᱮᱱᱟ, ᱥᱟᱶ ᱥᱟᱶᱛᱮ ᱟᱵᱚᱨᱮᱱ ᱠᱚᱲᱟ ᱠᱩᱲᱤ ᱠᱚ ᱵᱚᱫᱚᱞ ᱪᱟᱵᱟᱭᱮᱱᱟ᱾ ᱢᱚᱛᱞᱚᱵ ᱟᱭᱢᱟ ᱨᱚᱠᱚᱢ ᱫᱩᱞᱟᱹᱲ ᱨᱮ, ᱯᱮᱭᱟᱨ ᱨᱮ, ᱫᱷᱳᱠᱟ ᱨᱮ ᱧᱟᱢ ᱠᱟᱛᱮ ᱢᱤᱫ ᱠᱩᱲᱤ ᱠᱷᱟᱱ ᱛᱮ ᱢᱤᱫᱴᱮᱡ ᱠᱚᱲᱟᱭ ᱜᱚᱡᱚᱜ ᱠᱟᱱᱟ, ᱞᱮᱠᱤᱱ ᱩᱱᱤ ᱠᱚᱲᱟᱭ ᱥᱚᱪᱟᱣ ᱮᱫᱟ ᱠᱤ ᱤᱧ ᱫᱚ ᱩᱱᱤ ᱠᱩᱲᱤ ᱵᱮᱜᱚᱨ ᱵᱟᱹᱧ ᱛᱟᱦᱮᱸ ᱫᱟᱲᱮᱭᱟᱜᱼᱟ᱾ ᱭᱟᱨ ᱯᱟᱜᱚᱞ, ᱡᱟᱦᱟᱸᱭ ᱟᱢ ᱡᱚᱱᱚᱢ ᱞᱮᱫ ᱢᱮᱭᱟ, ᱟᱢ ᱩᱱᱤ ᱵᱮᱜᱚᱨ ᱵᱟᱢ ᱛᱟᱦᱮᱸ ᱫᱟᱲᱮᱭᱟᱜᱼᱟ, ᱞᱮᱠᱤᱱ ᱩᱱᱤ ᱠᱩᱲᱤ ᱵᱮᱜᱚᱨᱮᱢ ᱛᱟᱦᱮᱸ ᱫᱟᱲᱮᱭᱟᱜᱼᱟ᱾ ᱪᱮᱫᱟᱜ ᱥᱮ ᱜᱟᱛᱮ ᱠᱚ, ᱡᱟᱵ ᱛᱟᱠ ᱟᱢᱨᱮᱱ ᱟᱭᱳᱼᱵᱟᱵᱟ ᱡᱤᱱᱫᱟ ᱠᱤᱱ ᱛᱟᱦᱮᱱᱟ, ᱛᱟᱵ ᱛᱟᱠ ᱵᱟᱯ ᱠᱮ ᱞᱟᱞ ᱵᱟᱹᱱᱩᱜ ᱠᱚᱣᱟ ᱠᱤ ᱟᱢ ᱠᱚ ᱨᱟᱜ ᱦᱚᱪᱚ ᱫᱟᱲᱮᱭᱟᱢᱟ᱾ ᱪᱮᱫᱟᱜ ᱥᱮ ᱜᱟᱛᱮ ᱠᱚ, ᱟᱢᱨᱮᱱ ᱪᱷᱟᱛᱟ ᱫᱟᱨᱮ ᱩᱢᱩᱞ ᱢᱮᱱᱟᱜ ᱠᱤᱱ ᱜᱮᱭᱟ, ᱡᱟᱦᱟᱸ ᱫᱚ ᱟᱢᱨᱮᱱ ᱟᱭᱳᱼᱵᱟᱵᱟ ᱦᱟᱢᱮᱥᱟ ᱟᱢᱟᱜ ᱢᱮᱫᱦᱟ ᱢᱮᱫ ᱠᱷᱚᱱ ᱢᱮᱫ ᱫᱟᱜ ᱡᱚᱨᱚᱜ ᱵᱟᱹᱠᱤᱱ ᱠᱩᱥᱤᱭᱟᱜᱼᱟ, ᱥᱮ ᱵᱟᱝ? ᱛᱚ ᱚᱱᱟᱛᱮᱧ ᱢᱮᱛᱟ ᱯᱮᱭᱟ ᱯᱟᱜᱽᱞᱟ, ᱡᱟᱦᱟᱸᱭ ᱫᱩᱞᱟᱹᱲ ᱨᱮᱯᱮ ᱯᱟᱜᱚᱞ ᱠᱟᱱᱟ ᱟᱨ ᱫᱷᱳᱠᱟ ᱧᱟᱢ ᱠᱟᱛᱮ ᱢᱤᱫ ᱠᱩᱲᱤ ᱠᱷᱟᱱ ᱯᱮ ᱜᱚᱡᱚᱜ ᱠᱟᱱᱟ, ᱭᱟᱨ ᱦᱩᱫᱤᱥ ᱯᱮ, ᱟᱯᱮ ᱨᱮᱱ ᱟᱭᱳᱼᱵᱟᱵᱟ ᱟᱯᱮ ᱛᱤᱱᱟᱹᱜ ᱡᱚᱛᱚᱱ ᱛᱮᱠᱚ ᱦᱟᱨᱟ ᱞᱮᱫ ᱯᱮᱭᱟ, ᱛᱤᱱᱟᱹᱜ ᱢᱩᱥᱠᱤᱞ ᱛᱮᱠᱚ ᱫᱚᱦᱚ ᱞᱮᱫ ᱯᱮᱭᱟ, ᱛᱤᱱᱟᱹᱜ ᱯᱟᱨᱮᱥᱟᱱ ᱛᱮᱠᱚ ᱦᱟᱨᱟ ᱞᱮᱫ ᱯᱮᱭᱟ ᱟᱨ ᱪᱮᱫ ᱞᱮᱠᱟ ᱠᱚᱥᱴᱮ ᱠᱟᱛᱮ ᱯᱟᱲᱦᱟᱣ ᱞᱮᱠᱷᱟ ᱠᱟᱛᱮ ᱱᱤᱛᱚᱜ ᱩᱱᱠᱩ ᱟᱹᱠᱷᱨᱤ ᱩᱢᱤᱫ ᱨᱮ ᱦᱮᱱᱟᱜ ᱠᱚᱣᱟ ᱠᱤ ᱤᱧ ᱨᱮᱱ ᱜᱤᱫᱽᱨᱟᱹ ᱤᱧ ᱠᱤᱱ ᱟᱹᱥᱩᱞ ᱜᱚᱡᱟᱹᱧᱟ, ᱤᱧ ᱪᱮᱫ ᱞᱮᱠᱟᱧ ᱡᱚᱛᱚᱱ ᱦᱟᱨᱟ ᱞᱮᱫᱮ ᱞᱮᱠᱟ᱾ ᱚᱱᱟᱛᱮ ᱠᱚᱲᱟ ᱠᱚᱧ ᱞᱟᱹᱭ ᱯᱮᱭᱟ, ᱫᱮᱠᱷᱚ, ᱱᱤᱛ ᱫᱚ ᱟᱵᱚ ᱫᱚ ᱟᱵᱚᱨᱮᱱ ᱟᱭᱳᱼᱵᱟᱵᱟ ᱫᱚ ᱱᱤᱛᱚᱜ ᱫᱚ ᱟᱵᱚ ᱵᱷᱚᱨᱥᱟ ᱨᱮ ᱢᱮᱱᱟᱜ ᱠᱚᱣᱟ ᱠᱤ ᱩᱱᱠᱩ ᱟᱵᱚ ᱪᱮᱫ ᱞᱮᱠᱟ ᱠᱚ ᱦᱟᱨᱟ ᱠᱮᱫ ᱵᱚᱱᱟ, ᱚᱱᱠᱟ ᱜᱮ ᱩᱱᱠᱩ ᱵᱚᱱ ᱟᱹᱥᱩᱞ ᱜᱚᱡ ᱠᱚᱣᱟ ᱟᱨ ᱟᱹᱥᱩᱞ ᱟᱹᱥᱩᱞ ᱛᱮᱵᱚᱱ ᱵᱩᱰᱷᱤ ᱦᱟᱲᱟᱢᱚᱜ ᱫᱷᱟᱹᱵᱤᱡ ᱵᱟᱵᱚᱱ ᱤᱠᱟᱹ ᱠᱚᱣᱟ, ᱥᱚᱸᱜᱮ ᱛᱮᱜᱮ ᱵᱚᱱ ᱛᱟᱦᱮᱱᱟ᱾ ᱟᱨ ᱵᱟᱲᱟᱭ ᱜᱮᱭᱟᱵᱚᱱ, ᱞᱮᱠᱤᱱ ᱵᱟᱯᱞᱟ ᱞᱮᱱᱠᱷᱟᱱ ᱵᱚ ᱟᱹᱰᱤ ᱡᱟᱹᱥᱛᱤ ᱦᱟᱹᱱᱤ ᱱᱟᱹᱭ ᱥᱟᱶ ᱢᱟᱥᱮ ᱟᱯᱱᱟᱨ ᱯᱚᱨᱤᱵᱟᱨᱟᱜ ᱠᱟᱛᱷᱟ ᱟᱭᱢᱟ ᱨᱚᱠᱚᱢ ᱡᱷᱟᱜᱽᱲᱟ ᱛᱟᱯᱟᱢ ᱦᱩᱭᱩᱜ ᱜᱮᱭᱟ, ᱞᱮᱠᱤᱱ ᱯᱷᱤᱨ ᱵᱷᱤ ᱥᱟᱦᱟᱣ ᱦᱩᱭᱩᱜᱼᱟ᱾ ᱞᱮᱠᱤᱱ ᱟᱢ ᱦᱩᱫᱤᱥ ᱢᱮ, ᱡᱚᱵ ᱟᱢᱨᱮᱱ ᱟᱭᱳᱼᱵᱟᱵᱟ ᱩᱱᱠᱤᱱ ᱴᱷᱮᱱ ᱯᱚᱭᱥᱟ ᱴᱟᱠᱟ ᱵᱟᱝ ᱛᱟᱦᱮᱸ ᱞᱮᱱ ᱨᱮᱦᱚᱸ, ᱟᱢ ᱡᱟᱦᱟᱱᱟᱜ ᱮᱢ ᱠᱷᱚᱡᱚᱜ ᱠᱟᱱ ᱛᱟᱦᱮᱱᱟ, ᱡᱟᱦᱟᱸᱢ ᱨᱟᱜ ᱮᱫ ᱨᱮᱦᱚᱸ, ᱮᱱᱦᱚᱸ ᱩᱱᱠᱤᱱ ᱠᱤᱱ ᱠᱤᱨᱤᱧ ᱠᱟᱛᱮ ᱠᱤᱱ ᱟᱹᱜᱩᱣᱟᱢ ᱠᱟᱱ ᱛᱟᱦᱮᱸᱫ ᱥᱮ ᱵᱟᱝ, ᱡᱟᱦᱟᱱᱟᱜ ᱪᱤᱡᱽ ᱜᱮ᱾ ᱥᱚᱪᱟᱣ ᱯᱮ, ᱟᱯᱮ ᱨᱮᱱ ᱜᱤᱫᱽᱨᱟᱹ ᱯᱤᱫᱽᱨᱟᱹ ᱦᱮᱱᱟᱜ ᱠᱚᱣᱟ, ᱱᱤᱛᱚᱜ ᱩᱱᱠᱩ ᱡᱟᱦᱟᱱᱟᱜ ᱠᱚ ᱠᱚᱭ ᱯᱮ, ᱪᱮᱫ ᱞᱮᱠᱟ ᱯᱮ ᱮᱢᱟ ᱠᱚᱣᱟ ᱥᱮ ᱵᱟᱝ? ᱛᱚ ᱚᱱᱠᱟ ᱜᱮ ᱟᱵᱚᱨᱮᱱ ᱡᱟᱦᱟᱸᱭ ᱜᱮ ᱟᱭᱳᱼᱵᱟᱵᱟ ᱦᱮᱱᱟᱜ ᱠᱚᱣᱟ, ᱩᱱᱠᱩ ᱦᱚᱸ ᱦᱟᱲᱟᱢ ᱵᱩᱰᱷᱤ ᱛᱮ ᱩᱱᱠᱩᱣᱟᱜ ᱫᱤᱢᱟᱜᱽ ᱜᱤᱫᱽᱨᱟᱹᱜ ᱠᱟᱱᱟ ᱠᱚ, ᱭᱟᱱᱤ ᱜᱤᱫᱽᱨᱟᱹᱜ ᱠᱟᱱᱟ ᱠᱚ᱾ ᱡᱮᱞᱮᱠᱟ ᱟᱵᱚ ᱜᱤᱫᱽᱨᱟᱹ ᱠᱚ ᱦᱟᱨᱟ ᱠᱮᱫ ᱵᱚᱱᱟ, ᱚᱱᱠᱟ ᱜᱮ ᱩᱱᱠᱩ ᱠᱚ ᱜᱤᱫᱽᱨᱟᱹ ᱨᱩᱣᱟᱹᱲ ᱠᱟᱱᱟ ᱟᱵᱚ ᱵᱚᱱ ᱟᱹᱥᱩᱞ ᱜᱚᱡ ᱠᱚ ᱞᱟᱹᱜᱤᱫ, ᱥᱮ ᱵᱟᱝ? ᱛᱚ ᱯᱞᱤᱡᱽ, ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ, ᱥᱟᱹᱦᱤ ᱥᱮ ᱵᱟᱝ? ᱟᱯᱮ ᱱᱤᱭᱟᱹ ᱵᱷᱤᱰᱤᱭᱳ ᱯᱮ ᱧᱮᱞ ᱫᱟᱲᱮᱭᱟᱜ ᱠᱟᱱ ᱜᱮᱭᱟ᱾ ᱱᱤᱭᱟᱹ ᱵᱷᱤᱰᱤᱭᱳ ᱫᱚ ᱚᱱᱟ ᱞᱟᱹᱜᱤᱫ ᱠᱚ ᱵᱮᱱᱟᱣ ᱠᱟᱫᱟ ᱠᱤ ᱟᱵᱚ ᱵᱚᱱ ᱥᱩᱫᱷᱟᱹᱨ ᱫᱟᱲᱮᱭᱟᱜᱼᱟ ᱟᱨ ᱫᱩᱱᱤᱭᱟᱹ ᱨᱮ ᱠᱟᱹᱦᱤ ᱱᱤᱝᱠᱟᱹ ᱡᱟᱦᱟᱸ ᱥᱟᱶ ᱟᱞᱚ ᱦᱩᱭᱩᱜ ᱟᱨ ᱱᱤᱝᱠᱟᱹ ᱟᱞᱚ ᱠᱚ ᱠᱟᱹᱢᱤ, ᱟᱠᱚᱨᱮᱱ ᱟᱭᱳᱼᱵᱟᱵᱟ ᱫᱷᱳᱠᱟ ᱟᱞᱚ ᱠᱚ ᱮᱢᱟ ᱠᱚ, ᱳᱠᱮ?